ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱛᱮᱦᱮᱧ ᱵᱟᱠᱚ ᱧᱟᱢ ᱠᱟᱱᱟ᱾ ᱩᱱᱠᱩ ᱠᱚ ᱞᱟᱹᱭᱫᱟ, ᱟᱞᱮ ᱜᱮᱞᱮ ᱧᱮᱞ ᱡᱚᱝᱟ᱾ ᱥᱮ ᱦᱚᱲ ᱠᱚ ᱞᱟᱹᱭᱫᱟ, ᱱᱚᱣᱟ ᱛᱮᱫᱚ ᱵᱟᱝ ᱯᱟᱢᱪᱟᱜᱼᱟ᱾ ᱟᱹᱫᱤᱵᱟᱹᱥᱤ ᱠᱚ ᱪᱟᱵᱟᱜ ᱨᱮᱭᱟᱜ ᱰᱟᱦᱟᱨ ᱠᱟᱱᱟ᱾ ᱟᱨ ᱜᱚᱵᱷᱚᱨᱱᱢᱮᱱᱴ ᱦᱚᱸ ᱞᱟᱹᱭᱫᱟ, ᱚᱱᱟᱜᱮ ᱧᱮᱧᱟᱢ ᱠᱟᱱᱟ, ᱟᱹᱫᱤᱵᱟᱹᱥᱤ ᱠᱚ ᱪᱟᱵᱟᱜ ᱢᱟ᱾ ᱟᱫᱚ ᱚᱱᱟ ᱡᱩᱫᱤ ᱵᱟᱠᱚ ᱵᱩᱡᱷᱟᱹᱣᱟ ᱟᱨ ᱚᱱᱟ ᱰᱟᱦᱟᱨ ᱛᱮᱠᱚ ᱛᱟᱲᱟᱢᱟ, ᱢᱩᱥᱠᱤᱞ ᱜᱮᱭᱟ᱾ ᱛᱚᱵᱮ ᱱᱤᱛᱚᱜ ᱫᱤᱥᱚᱢ ᱨᱮ ᱪᱤᱠᱟᱹ ᱠᱟᱱᱟ, ᱡᱚᱠᱷᱚᱱ ᱟᱹᱫᱤᱵᱟᱹᱥᱤ ᱚᱱᱟ ᱠᱳᱰ ᱨᱮᱭᱟᱜ ᱠᱟᱛᱷᱟᱧ ᱞᱟᱹᱭ, ᱟᱹᱫᱤᱵᱟᱹᱥᱤ ᱠᱳᱰ ᱦᱩᱭᱱᱟ, ᱟᱵᱚᱨᱮᱱ ᱦᱚᱲ ᱠᱚ ᱠᱟᱹᱡ ᱠᱚ ᱩᱞᱴᱟᱹ ᱧᱚᱜ ᱠᱚ ᱞᱟᱹᱭᱟ ᱡᱮ ᱱᱩᱭ ᱦᱚᱲ ᱫᱚ ᱱᱤᱛᱚᱜ ᱫᱚ ᱢᱤᱫᱴᱟᱝ ᱱᱟᱣᱟ ᱫᱷᱚᱨᱚᱢ ᱟᱹᱜᱩᱣᱟᱫ ᱵᱚᱱᱟ᱾ ᱤᱧ ᱫᱚ ᱟᱢ ᱞᱟᱹᱜᱤᱫ ᱦᱚᱸ ᱵᱟᱹᱧ ᱞᱟᱹᱭ ᱮᱫᱟ, ᱜᱳᱸᱰ ᱞᱟᱹᱜᱤᱫ ᱦᱚᱸ ᱵᱟᱹᱧ ᱞᱟᱹᱭ ᱮᱫᱟ, ᱜᱚᱴᱟ ᱵᱷᱟᱨᱚᱛ ᱨᱮᱱ ᱟᱹᱫᱤᱵᱟᱹᱥᱤ ᱞᱟᱹᱜᱤᱫ ᱢᱤᱫᱴᱷᱮᱱ ᱞᱮᱠᱷᱟ ᱡᱳᱴ ᱨᱮᱭᱟᱜ ᱚᱠᱟ ᱨᱮᱫᱚᱢ ᱞᱮᱠᱷᱟᱜᱼᱟ ᱵᱟᱹᱵᱩ? ᱱᱚᱰᱮ ᱡᱮᱢᱚᱱ ᱠᱚ ᱦᱮᱡ ᱞᱮᱱᱟ, ᱱᱩᱱᱟᱹᱜ ᱦᱚᱲ ᱠᱚ ᱦᱮᱡ ᱞᱮᱱᱟ, ᱪᱤᱞᱤ ᱠᱚ ᱦᱮᱡ ᱞᱮᱱᱟ? ᱡᱚᱛᱚ ᱠᱚ ᱦᱮᱡ ᱞᱮᱱᱟ ᱱᱚᱣᱟ ᱨᱩᱢ ᱨᱮ᱾ ᱱᱚᱰᱮ ᱠᱚ ᱞᱮᱠᱷᱟ ᱞᱮᱱᱟ ᱪᱤᱞᱤ? ᱟᱹᱫᱤᱵᱟᱹᱥᱤ ᱠᱚᱠᱚ ᱦᱮᱡ ᱟᱠᱟᱱᱟ᱾ ᱤᱱᱟᱹᱜᱮ ᱛᱟᱦᱮᱱ ᱛᱟᱢᱟ᱾ ᱟᱹᱫᱤᱵᱟᱹᱥᱤ ᱛᱮᱫᱚ ᱟᱢᱟᱜ ᱢᱟᱹᱱ ᱦᱚᱸ ᱵᱟᱝ ᱪᱟᱵᱟᱜᱼᱟ, ᱟᱨ ᱫᱷᱚᱨᱚᱢ ᱦᱚᱸ ᱵᱟᱝ ᱪᱟᱵᱟᱜᱼᱟ, ᱞᱟᱠᱪᱟᱨ ᱦᱚᱸ ᱵᱟᱝ ᱪᱟᱵᱟᱜᱼᱟ, ᱵᱷᱟᱥᱟ ᱦᱚᱸ ᱵᱟᱝ ᱪᱟᱵᱟᱜᱼᱟ, ᱪᱮᱫ ᱦᱚᱸ ᱵᱟᱝ ᱪᱟᱵᱟᱜᱼᱟ᱾ ᱱᱚᱣᱟ ᱱᱤᱛᱚᱜ ᱫᱚ ᱜᱚᱵᱷᱚᱨᱱᱢᱮᱱᱴ ᱡᱚᱠᱷᱚᱱ ᱚᱱᱠᱟ ᱧᱮᱧᱟᱢ ᱠᱟᱱᱟ, ᱪᱟᱵᱟ ᱯᱮᱭᱟ, ᱚᱱᱟ ᱪᱟᱵᱟ ᱨᱮᱭᱟᱜ ᱢᱤᱫᱴᱮᱱ ᱜᱮ ᱰᱟᱦᱟᱨ, ᱟᱢ ᱢᱤᱫ ᱛᱮ ᱛᱤᱸᱜᱩᱱ ᱢᱮ, ᱟᱹᱫᱤᱵᱟᱹᱥᱤ ᱞᱮᱠᱟ ᱞᱮᱠᱷᱟ ᱦᱚᱪᱚ ᱢᱮ᱾ ᱚᱱᱟ ᱠᱚ ᱧᱮᱧᱟᱢ ᱠᱟᱱᱟ᱾ ᱢᱮᱱᱠᱷᱟᱱ ᱱᱚᱰᱮ 22 ᱛᱟᱹᱨᱤᱠᱷ ᱥᱮᱸᱜᱮᱞ ᱚᱵᱷᱤᱡᱟᱱ ᱡᱟᱦᱟᱸ ᱯᱨᱳᱜᱨᱟᱢ ᱠᱚᱨᱟᱣ ᱠᱮᱫᱟ ᱠᱚ ᱵᱷᱟᱥᱟ ᱫᱤᱵᱚᱥ ᱨᱮ, ᱢᱮᱱᱠᱷᱟᱱ ᱚᱸᱰᱮ ᱠᱷᱚᱱ ᱥᱟᱞᱠᱷᱟᱱ ᱢᱩᱨᱢᱩᱭ ᱢᱮᱱ ᱠᱮᱫᱟ ᱡᱮ ᱡᱟᱦᱟᱸ ᱵᱷᱟᱥᱟ ᱦᱚᱣᱟ, ᱢᱟᱱᱮ ᱡᱟᱦᱟᱸ ᱟᱵᱚᱣᱟᱜ ᱫᱷᱚᱨᱢᱚ ᱠᱳᱰ ᱦᱚᱣᱟ ᱫᱚᱨᱠᱟᱨ, ᱚᱱᱟ ᱫᱚ ᱥᱟᱨᱱᱟ ᱜᱮ ᱦᱚᱣᱟ ᱫᱚᱨᱠᱟᱨ, ᱚᱱᱟ ᱫᱚ ᱛᱟᱛᱮ ᱢᱩᱱᱰᱟᱹ ᱛᱮ ᱪᱚ, ᱦᱳᱭ ᱛᱮ ᱪᱚ, ᱛᱟᱛᱮ ᱠᱚᱰᱟ ᱛᱮ ᱪᱚ, ᱢᱟᱱᱮ ᱡᱟᱦᱟᱸ ᱢᱟᱱᱮ ᱥᱚᱢᱯᱨᱚᱫᱟᱭ ᱨᱮᱱ ᱜᱮ ᱟᱹᱫᱤᱵᱟᱹᱥᱤ ᱠᱚ ᱛᱟᱦᱮᱸ ᱦᱚᱪᱚ, ᱢᱮᱱᱠᱷᱟᱱ ᱩᱱᱠᱩᱣᱟᱜ ᱫᱚ ᱥᱟᱨᱱᱟ ᱫᱷᱚᱨᱢᱚ ᱜᱮ ᱦᱚᱣᱟ ᱫᱚᱨᱠᱟᱨ᱾ ᱚᱱᱟ ᱤᱫᱤ ᱠᱟᱛᱮ ᱪᱮᱫ? ᱟᱡ ᱢᱟᱭ ᱞᱟᱹᱭ ᱫᱟ ᱥᱟᱨ, ᱦᱩᱭ ᱫᱟᱲᱮ ᱫᱚᱨᱠᱟᱨ ᱠᱟᱱᱟ᱾ ᱚᱱᱟ ᱫᱚᱨᱠᱟᱨ ᱠᱟᱱᱟ ᱫᱚ ᱪᱮᱫ ᱞᱟᱹᱜᱤᱫ ᱛᱮ ᱡᱳᱨ ᱠᱟᱛᱮ ᱮᱢ ᱟᱹᱜᱩ ᱠᱚᱣᱟ? ᱟᱠᱚ ᱛᱮᱜᱮ ᱱᱚᱣᱟ ᱟᱹᱫᱤᱵᱟᱹᱥᱤ ᱞᱟᱹᱭ ᱫᱚ ᱚᱠᱟᱨᱮ ᱜᱚᱨᱚᱵᱽ ᱟᱛᱮ ᱜᱚᱴᱟ ᱜᱮᱵᱚ ᱞᱟᱹᱭᱟ ᱟᱹᱫᱤᱵᱟᱹᱥᱤ ᱠᱟᱱᱟᱞᱮ᱾ ᱚᱸᱰᱮ ᱫᱚ ᱡᱳᱨ ᱠᱟᱛᱮ ᱟᱹᱜᱩ ᱫᱚ ᱵᱟᱝ ᱦᱩᱭᱩᱜ ᱠᱟᱱᱟ᱾ ᱱᱚᱰᱮ ᱡᱩᱫᱤ ᱡᱳᱨ ᱠᱟᱛᱮ ᱵᱟᱢ ᱟᱹᱜᱩᱭᱮᱭᱟ, ᱩᱱᱤ ᱫᱚ ᱮᱴᱟᱜ ᱛᱮ ᱪᱟᱞᱟᱜ ᱨᱮᱭᱟᱜ ᱵᱚᱛᱚᱨ ᱢᱮᱱᱟᱜᱼᱟ᱾ ᱟᱢ ᱴᱷᱮᱱ ᱠᱷᱚᱱ ᱪᱷᱤᱛᱤᱭᱟᱹᱣ ᱨᱮᱭᱟᱜ ᱵᱚᱛᱚᱨ ᱢᱮᱱᱟᱜᱼᱟ᱾ ᱪᱮᱫᱟᱜ ᱫᱚᱢ ᱡᱳᱨ ᱮᱫᱟ? ᱟᱢᱟᱜ ᱫᱚ ᱪᱮᱫ ᱚᱥᱩᱵᱤᱫᱷᱟ ᱛᱟᱢ? ᱚᱱᱟ ᱚᱥᱩᱵᱤᱫᱷᱟ ᱵᱟᱭ ᱵᱩᱡᱷᱟᱹᱣᱮᱫ ᱛᱮᱜᱮ ᱩᱱᱤ ᱫᱚ ᱢᱚᱱᱮᱭᱮᱫᱟᱭ ᱤᱧᱟᱹᱜ ᱱᱤᱛᱚᱜ ᱫᱚ ᱠᱚᱨᱛᱤᱛᱛᱚ ᱪᱟᱞᱟᱜᱼᱟ, ᱤᱧ ᱩᱫᱩᱜᱚᱜᱼᱟ᱾ ᱜᱚᱴᱟ ᱜᱮ ᱦᱟᱱᱮ ᱵᱷᱟᱥᱟ ᱢᱳᱨᱪᱟ ᱨᱮᱫᱚ ᱟᱹᱰᱤ ᱡᱳᱨ ᱩᱫᱩᱜ ᱞᱮᱱᱟ, ᱴᱷᱤᱠ ᱜᱮ ᱩᱫᱩᱜ ᱟᱠᱟᱱᱟᱭ, ᱨᱟᱹᱥᱠᱟᱹ ᱢᱮᱱᱟᱜ ᱛᱟᱭᱟ, ᱛᱮᱦᱮᱧ ᱫᱷᱟᱹᱨᱤᱡ ᱥᱟᱨᱦᱟᱣᱮᱭᱟ᱾ ᱢᱮᱱᱠᱷᱟᱱ ᱛᱮᱦᱮᱧ ᱚᱠᱟ ᱩᱫᱩᱜ ᱮ ᱢᱚᱱᱮᱭᱮᱫᱟ, ᱚᱱᱟ ᱫᱚ ᱵᱟᱹᱲᱤᱡ ᱰᱟᱦᱟᱨ ᱮ ᱩᱫᱩᱜ ᱮᱫ ᱛᱟᱭᱟ᱾ ᱟᱹᱫᱤᱵᱟᱹᱥᱤ ᱠᱚ ᱪᱟᱵᱟᱜ ᱨᱮᱭᱟᱜ ᱰᱟᱦᱟᱨ ᱠᱟᱱᱟ᱾ ᱚᱱᱟ ᱰᱟᱦᱟᱨ ᱛᱮᱫᱚ ᱟᱵᱚ ᱪᱮᱫᱟᱜ ᱵᱚ ᱪᱟᱞᱟᱜᱼᱟ ᱚᱸᱰᱮ ᱫᱚ? ᱟᱨ ᱚᱠᱚᱭᱟᱜ ᱱᱤᱛᱚᱜ ᱫᱚ ᱥᱟᱨᱱᱟ ᱫᱷᱚᱨᱚᱢ ᱠᱟᱱᱟ? ᱜᱳᱸᱰ ᱠᱚᱠᱚ ᱞᱟᱹᱭᱟ, ᱟᱞᱮ ᱥᱟᱨᱱᱟ ᱫᱷᱚᱨᱚᱢ ᱞᱮ ᱦᱟᱛᱟᱣᱟ, ᱥᱮ ᱵᱷᱤᱞ ᱠᱚᱠᱚ ᱞᱟᱹᱭᱟ, ᱟᱨᱚ ᱮᱴᱟᱜ ᱮᱴᱟᱜ ᱡᱟᱦᱟᱸ ᱤᱭᱟᱹ ᱢᱮᱱᱟᱜ ᱠᱚᱣᱟ, ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱥᱟᱶ ᱜᱟᱞᱢᱟᱨᱟᱣ ᱠᱟᱛᱮ ᱵᱚᱱ ᱢᱤᱫ ᱟᱠᱟᱱ ᱜᱮᱭᱟ᱾ ᱟᱨ ᱟᱹᱫᱤᱵᱟᱹᱥᱤ ᱞᱟᱹᱭ ᱛᱮ ᱛᱤᱱ ᱢᱟᱨᱟᱝ ᱜᱚᱨᱚᱵᱽ ᱵᱩᱡᱷᱟᱹᱜ ᱠᱟᱱᱟ, ᱟᱢ ᱫᱚ 1000 ᱥᱟᱨᱱᱟ ᱞᱟᱹᱭ ᱢᱮ, ᱚᱱᱟ ᱜᱚᱨᱚᱵᱽ ᱫᱚ ᱵᱟᱢ ᱟᱹᱜᱩ ᱫᱟᱲᱮᱭᱟᱜᱼᱟ᱾ ᱥᱟᱶᱛᱮ ᱥᱟᱶᱛᱮ ᱢᱟᱱᱮ ᱮᱴᱟᱜ ᱮᱴᱟᱜ ᱢᱟᱱᱮ ᱡᱟᱦᱟᱸ ᱟᱵᱚᱣᱟᱜ ᱵᱷᱟᱨᱚᱛ ᱵᱚᱨᱥᱚ ᱨᱮ ᱮᱴᱟᱜ ᱮᱴᱟᱜ ᱢᱟᱱᱮ ᱡᱟᱦᱟᱸ ᱢᱟᱱᱮ ᱤᱭᱟᱹ ᱠᱚ ᱦᱮᱱᱟᱜ ᱛᱟᱵᱚᱱᱟ, ᱟᱵᱚᱣᱟᱜ ᱰᱤᱥᱴᱨᱤᱠᱴ ᱠᱚ ᱦᱮᱱᱟᱜ ᱛᱟᱵᱚᱱᱟ, ᱥᱟᱶᱛᱮ ᱥᱟᱶᱛᱮ ᱚᱱᱟ ᱠᱚᱨᱮ ᱦᱚᱸᱠᱚ ᱢᱮᱱᱫᱟ ᱡᱮ ᱵᱟᱝ, ᱥᱟᱨᱱᱟ ᱫᱚ ᱵᱟᱝ, ᱥᱟᱹᱨᱤ᱾ ᱥᱟᱶᱛᱮ ᱥᱟᱶᱛᱮ ᱚᱠᱚᱭ ᱫᱚᱠᱚ ᱢᱮᱱᱫᱟ ᱵᱤᱫᱤ, ᱚᱠᱚᱭ ᱫᱚᱠᱚ ᱢᱮᱱᱫᱟ ᱟᱵᱚᱣᱟᱜ ᱡᱟᱦᱮᱨ ᱫᱷᱚᱨᱢᱚ ᱦᱚᱣᱟᱜ ᱫᱚᱨᱠᱟᱨ ᱠᱟᱱ ᱛᱟᱵᱚᱱᱟ᱾ ᱚᱱᱟ ᱫᱚ, ᱚᱱᱟ ᱫᱚ ᱵᱟᱭ ᱵᱩᱡᱷᱟᱹᱣ ᱫᱟ, ᱚᱱᱟ ᱫᱚ ᱩᱱᱠᱩ ᱫᱚᱠᱚ ᱢᱚᱱᱮᱭᱮᱫᱟ ᱱᱚᱣᱟ ᱠᱳᱰ ᱨᱮ ᱡᱩᱫᱤ ᱚᱠᱟ ᱠᱚ ᱞᱟᱹᱭᱮᱫᱟ, ᱚᱱᱟ ᱛᱮᱜᱮ ᱡᱚᱛᱚ ᱫᱷᱚᱨᱚᱢ ᱯᱟᱞᱴᱟᱜᱼᱟ᱾ ᱟᱫᱚ ᱤᱧ ᱡᱩᱫᱤ ᱠᱳᱰ ᱨᱮ ᱟᱹᱫᱤᱵᱟᱹᱥᱤ ᱫᱷᱚᱨᱚᱢ, ᱟᱹᱫᱤᱵᱟᱹᱥᱤᱧ ᱞᱟᱹᱭᱮᱫᱟ, ᱛᱟᱦᱚᱞᱮ ᱡᱚᱛᱚ ᱦᱚᱲ ᱟᱵᱚ ᱤᱧᱟᱹᱜ ᱵᱤᱫᱤ ᱦᱚᱸ ᱪᱟᱵᱟᱭᱮᱱᱟ, ᱡᱚᱛᱚᱧ ᱟᱹᱫᱤᱵᱟᱹᱥᱤ ᱪᱟᱵᱟᱭᱮᱱᱟ᱾ ᱟᱫᱚ ᱩᱱᱠᱩ ᱴᱷᱮᱱ ᱜᱮ ᱠᱩᱠᱞᱤ ᱫᱚ ᱱᱚᱣᱟ, ᱛᱮᱦᱮᱧ ᱫᱚ ᱥᱮᱱᱥᱟᱥ ᱵᱟᱝ ᱦᱩᱭᱩᱜ ᱠᱟᱱᱟ, ᱛᱮᱦᱮᱧ 10ᱴᱤ 12ᱴᱤ ᱥᱮᱱᱥᱟᱥ ᱦᱩᱭ ᱠᱟᱱᱟ᱾ ᱚᱱᱟᱨᱮ ᱥᱮᱫᱟᱭ ᱦᱚᱞᱟ ᱢᱟᱦᱫᱮᱨ ᱥᱮᱱᱥᱟᱥ 11 ᱨᱮ ᱚᱠᱟ ᱯᱟᱨᱚᱢ ᱮᱱᱟ, ᱚᱱᱟ ᱨᱮᱠᱚ ᱛᱟᱦᱮᱸ ᱠᱟᱱᱟ ᱟᱵᱚ ᱫᱚ ᱠᱳᱰ ᱨᱮᱫᱚ ᱴᱨᱟᱭᱵᱟᱞ ᱨᱤᱞᱤᱡᱤᱭᱟᱱ᱾ ᱟᱫᱚ ᱚᱱᱟ 11 ᱵᱚᱪᱷᱚᱨ ᱫᱚ ᱛᱤᱱᱟᱹᱜ ᱜᱟᱱ ᱪᱟᱵᱟ ᱟᱠᱟᱱᱟ, ᱵᱟᱵᱟ ᱦᱮᱲ ᱟᱠᱟᱱᱟ ᱚᱠᱟ ᱴᱷᱮᱱ? ᱪᱮᱫ ᱨᱮᱭᱟᱜ ᱵᱚᱛᱚᱨᱚᱜ ᱠᱟᱱᱟ? ᱟᱢ ᱢᱟ ᱚᱱᱟ ᱞᱮᱠᱟ ᱜᱮ ᱢᱮᱱᱟᱜ ᱛᱟᱢ ᱛᱮ᱾ ᱚᱱᱟᱛᱮ ᱤᱧᱟᱹᱜ ᱡᱟᱧ ᱢᱚᱱᱮ ᱦᱩᱭᱩᱜ ᱠᱟᱱᱟ, ᱱᱚᱣᱟ ᱠᱚᱫᱚ ᱵᱟᱝ ᱵᱩᱡᱷᱟᱹᱣ ᱠᱟᱛᱮ ᱠᱚ ᱜᱳᱞᱢᱟᱞ ᱮᱫᱟ᱾ ᱟᱨ ᱢᱚᱱᱮ ᱦᱩᱭᱩᱜ ᱠᱟᱱᱟ ᱡᱟᱭᱜᱟ ᱯᱷᱟᱸᱠᱟ ᱞᱮᱱᱠᱷᱟᱱ ᱫᱚ, ᱚᱱᱟ ᱠᱳᱰ ᱨᱮᱭᱟᱜ ᱡᱟᱭᱜᱟ ᱯᱷᱟᱸᱠᱟ ᱞᱮᱱᱠᱷᱟᱱ ᱱᱤᱛᱚᱜ ᱫᱚ ᱡᱷᱚᱛᱚ ᱠᱚ ᱞᱟᱹᱭᱫᱟ ᱚᱱᱟ ᱨᱮ ᱤᱧᱤᱧ ᱵᱚᱞᱚᱱᱟ᱾ ᱟᱫᱚ ᱟᱢ ᱵᱚᱞᱚ ᱠᱟᱛᱮ ᱡᱟ ᱮᱴᱟᱜ ᱠᱚᱢ ᱪᱟᱵᱟᱭᱮᱫ ᱠᱚᱣᱟ, ᱚᱱᱟ ᱫᱚ ᱵᱟᱭ ᱵᱩᱡᱷᱟᱹᱣ ᱮᱫᱟ᱾ ᱟᱨ ᱟᱡ ᱦᱚᱸᱭ ᱪᱟᱵᱟᱜ ᱠᱟᱱᱟ᱾ ᱮᱴᱟᱜ ᱠᱚ ᱪᱟᱵᱟ ᱫᱚ ᱵᱟᱝ, ᱟᱡ ᱦᱚᱸᱭ ᱪᱟᱵᱟᱜᱼᱟ᱾ ᱱᱚᱣᱟ ᱦᱚᱸ ᱪᱮᱫ ᱟᱡ ᱫᱚ ᱜᱟᱛᱮ ᱫᱚ ᱟᱫᱚ ᱚᱠᱟᱨᱮ? ᱵᱤᱫᱤ ᱜᱟᱛᱮ ᱛᱤᱱᱟᱹᱜ ᱛᱟᱦᱮᱸ ᱫᱟᱲᱮᱭᱟᱜᱼᱟ? ᱥᱟᱨᱱᱟ ᱛᱮ ᱚᱠᱟᱨᱮᱢ ᱛᱟᱦᱮᱸ ᱫᱟᱲᱮᱭᱟᱜᱼᱟ? ᱛᱮᱦᱮᱧ ᱟᱹᱫᱤᱵᱟᱹᱥᱤ ᱧᱩᱛᱩᱢ ᱢᱮᱱᱟᱜ ᱠᱚᱣᱟ ᱜᱚᱴᱟ ᱵᱷᱟᱨᱚᱛ ᱨᱮ, ᱟᱹᱫᱤᱵᱟᱹᱥᱤ ᱢᱤᱫ ᱛᱮ ᱢᱮᱱᱟᱜ ᱠᱚᱣᱟ᱾ ᱢᱤᱫ ᱛᱮ ᱵᱟᱵᱚ ᱛᱟᱦᱮᱱ ᱠᱷᱟᱱ ᱫᱚ ᱞᱮᱠᱷᱟ ᱨᱮ ᱪᱮᱫ ᱦᱚᱸ ᱵᱟᱹᱱᱩᱜ᱾ ᱚᱠᱟ ᱯᱟᱨᱥᱮᱱᱴᱮᱡᱽ ᱦᱚᱸ ᱵᱟᱢ ᱦᱤᱡᱩᱜᱼᱟ᱾ ᱪᱮᱫ ᱮᱢ ᱪᱤᱠᱟᱹᱭᱟ? ᱡᱟᱦᱟᱱᱟᱜ ᱜᱮ ᱫᱩᱠ ᱨᱮ ᱵᱤᱯᱚᱫ ᱨᱮ ᱚᱠᱚᱭ ᱡᱩᱫᱤ ᱠᱚ ᱢᱮᱱᱟ? ᱱᱤᱛᱚᱜ ᱫᱚ ᱟᱹᱫᱤᱵᱟᱹᱥᱤ ᱠᱚᱠᱚ ᱞᱟᱹᱲᱦᱟᱹᱭᱮᱫᱟ᱾ ᱟᱨ ᱱᱚᱣᱟ ᱩᱫᱩᱜ ᱦᱩᱭᱩᱜᱼᱟ ᱟᱵᱚ ᱟᱹᱫᱤᱵᱟᱹᱥᱤ ᱞᱟᱹᱲᱦᱟᱹᱭ ᱨᱮ, ᱡᱮ ᱱᱚᱣᱟ ᱡᱩᱫᱤ ᱜᱚᱨᱢᱮᱱᱴ ᱵᱟᱭ ᱮᱢᱚᱜᱼᱟ ᱱᱟ, ᱡᱷᱚᱛᱚ ᱟᱹᱫᱤᱵᱟᱹᱥᱤ ᱩᱰᱩᱠ ᱦᱩᱭᱩᱜᱼᱟ᱾ ᱛᱮᱦᱮᱧ ᱚᱱᱟᱜᱤᱧ ᱞᱟᱹᱭ ᱦᱚᱴᱚᱣᱟᱜ ᱠᱟᱱᱟ, ᱡᱷᱚᱛᱚ ᱟᱹᱫᱤᱵᱟᱹᱥᱤ ᱩᱰᱩᱠ ᱦᱩᱭᱩᱜᱼᱟ ᱢᱤᱫ ᱛᱮ, ᱟᱞᱮᱭᱟᱜ ᱠᱳᱰ ᱮᱢ ᱨᱩᱣᱟᱹᱲ ᱠᱟᱜ ᱢᱮ᱾ ᱵᱟᱠᱷᱟᱱ ᱫᱚ ᱥᱮᱸᱜᱮᱞ ᱞᱮ ᱫᱷᱚᱨᱟᱣᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱮ ᱢᱩᱪᱟᱹᱫ᱾